ᱡᱟᱣ ᱥᱮᱨᱢᱟ ᱞᱮᱠᱟᱜᱮ ᱱᱮᱥ ᱦᱚᱸ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱨᱮᱭᱟᱜ ᱨᱟᱭᱨᱚᱝᱯᱩᱨ ᱵᱞᱚᱠ ᱨᱮ ᱜᱩᱸᱰᱩᱨᱤᱭᱟᱹ ᱥᱚᱦᱤᱫ ᱫᱤᱵᱚᱥ ᱟᱹᱰᱤ ᱵᱷᱟᱹᱨᱤ ᱵᱷᱚᱨᱚᱢ ᱥᱟᱞᱟᱜ ᱠᱚ ᱢᱟᱱᱟᱣ ᱯᱟᱞᱟᱣ ᱠᱮᱫᱟ᱾ 1949 ᱥᱟᱞ ᱨᱮᱭᱟᱜ ᱛᱮᱦᱮᱧᱟᱜ ᱫᱤᱱ ᱨᱮ ᱵᱷᱚᱸᱡᱽ ᱫᱤᱥᱚᱢ ᱡᱩᱞᱩᱜ ᱤᱯᱤᱞ ᱥᱩᱱᱟᱹᱨᱟᱢ ᱥᱚᱨᱮᱱᱟᱜ ᱟᱹᱭᱩᱨ ᱛᱮ 1 ᱞᱟᱠᱷ ᱠᱷᱚᱱᱟᱜ ᱰᱷᱮᱨ ᱦᱚᱲ ᱠᱚ ᱡᱟᱣᱨᱟ ᱞᱮᱱᱟ᱾ ᱚᱱᱟ ᱢᱤᱫᱩᱱ ᱨᱮᱭᱟᱜ ᱡᱚᱥ ᱜᱮ ᱛᱟᱦᱮᱸ ᱠᱟᱱᱟ ᱢᱚᱭᱩᱨᱵᱷᱚᱸᱡᱽ ᱡᱮᱞᱟ ᱫᱚ ᱥᱟᱱᱛᱟᱲᱟᱜ ᱨᱟᱡᱽ ᱞᱮᱠᱟᱛᱮ ᱥᱮᱞᱮᱫᱚᱜ ᱢᱟ ᱟᱨ ᱵᱟᱝᱠᱷᱟᱱ ᱩᱲᱤᱥᱥᱟ ᱯᱚᱱᱚᱛ ᱠᱷᱚᱱᱟᱜ ᱡᱩᱫᱟᱹ ᱯᱚᱱᱚᱛ ᱨᱮ ᱥᱮᱞᱮᱫᱚᱜ ᱢᱟ ᱢᱮᱱᱛᱮ᱾ ᱢᱮᱱᱠᱷᱟᱱ ᱫᱩᱠ ᱨᱮᱭᱟᱜ ᱠᱟᱛᱷᱟ, ᱩᱲᱤᱥᱥᱟ ᱥᱚᱨᱠᱟᱨ ᱚᱱᱟ ᱵᱟᱭ ᱢᱮᱫ ᱞᱩᱛᱩᱨᱟᱫᱼᱟ᱾ ᱵᱚᱨᱚᱝ ᱩᱲᱤᱥᱥᱟ ᱥᱚᱨᱠᱟᱨ ᱚᱛᱟᱦᱩᱞᱤ ᱡᱟᱣᱨᱟ ᱞᱮᱱ ᱦᱚᱲ ᱠᱚ ᱪᱮᱛᱟᱱ ᱥᱮᱸᱜᱮᱞ ᱴᱩᱴᱤᱭ ᱡᱮᱨᱮᱫ ᱠᱮᱫᱟ᱾ ᱟᱹᱰᱤ ᱦᱚᱲ ᱠᱚ ᱠᱷᱩᱛᱤᱭᱮᱱᱟ, ᱟᱫᱚᱢ ᱫᱚ ᱮᱴᱟᱜ ᱯᱚᱱᱚᱛ ᱛᱮᱠᱚ ᱥᱟᱦᱟᱭᱮᱱᱟ᱾ ᱛᱮᱦᱮᱧ 74 ᱥᱮᱨᱢᱟ ᱯᱩᱨᱟᱹᱣ ᱞᱟᱥᱟᱲᱦᱮᱫ ᱛᱮ ᱚᱱᱟ ᱢᱟᱦᱟ ᱢᱟᱱᱟᱣ ᱯᱟᱞᱟᱣ ᱞᱟᱹᱭ ᱛᱮᱠᱚ ᱵᱚᱸᱜᱟ ᱵᱩᱨᱩᱭᱮᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱣᱟᱜ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱫᱤᱥᱚᱢ ᱯᱮᱲᱟ, ᱛᱮᱦᱮᱧ ᱞᱤᱧ ᱥᱮᱴᱮᱨ ᱟᱠᱟᱱᱟ, ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱰᱤᱥᱴᱨᱤᱠᱴ ᱨᱮᱭᱟᱜ ᱡᱟᱦᱟᱸ ᱜᱩᱱᱰᱩᱨᱤᱭᱟᱹ, ᱜᱩᱱᱰᱩᱨᱤᱭᱟᱹ ᱨᱮ ᱱᱚᱰᱮ 1 ᱞᱟᱠᱷ ᱦᱚᱲ 1949 ᱢᱚᱥᱤᱦᱟ ᱨᱮᱠᱚ ᱥᱚᱦᱤᱫ ᱞᱮᱱᱟ᱾ ᱚᱱᱟ ᱠᱷᱟᱹᱛᱤᱨ ᱛᱮᱦᱮᱧ ᱯᱷᱮᱵᱽᱨᱩᱣᱟᱨᱤ 2 ᱛᱟᱹᱨᱤᱠᱷ ᱱᱚᱰᱮ ᱟᱯᱮ ᱟᱹᱞᱤᱧ ᱠᱷᱚᱱ ᱯᱟᱹᱪᱷᱞᱟᱹ ᱯᱟᱦᱴᱟ ᱡᱟᱦᱟᱸ ᱦᱚᱲ ᱯᱮ ᱧᱮᱞᱮᱫ ᱠᱚᱣᱟ, ᱦᱟᱡᱟᱨ ᱦᱟᱡᱟᱨ ᱦᱚᱲ ᱦᱮᱡ ᱠᱟᱛᱮ ᱱᱚᱣᱟ ᱥᱚᱦᱤᱫ ᱫᱤᱵᱚᱥ ᱠᱚ ᱯᱟᱞᱟᱣ ᱮᱫᱟ᱾ ᱟᱠᱚᱣᱟᱜ ᱩᱥᱟᱹᱫ ᱛᱟᱦᱮᱸ ᱠᱟᱱᱟ, 1 ᱞᱟᱠᱷ ᱦᱚᱲᱟᱜ ᱩᱥᱟᱹᱫ ᱛᱟᱦᱮᱸ ᱠᱟᱱᱟ, ᱡᱮᱢᱚᱱ ᱩᱱᱠᱩ ᱫᱚ ᱢᱚᱭᱩᱨᱵᱷᱚᱸᱡᱽ ᱫᱚ ᱢᱤᱫᱴᱟᱝ ᱥᱚᱛᱚᱱᱛᱨᱚ ᱨᱟᱡᱽ ᱤᱫᱤ ᱠᱟᱛᱮ ᱠᱚ ᱠᱷᱚᱡᱚᱜ ᱠᱟᱱ ᱛᱟᱦᱮᱸᱫ, ᱢᱮᱱᱠᱷᱟᱱ ᱩᱱᱠᱩ ᱥᱚᱨᱠᱟᱨ ᱚᱱᱟ ᱵᱟᱝ ᱠᱚ ᱥᱟᱦᱟᱣ ᱞᱮᱫᱟ᱾ 1949 ᱢᱚᱥᱤᱦᱟ ᱨᱮ ᱩᱱᱠᱩ ᱩᱫ ᱟᱲᱟᱜ ᱞᱮᱠᱟ ᱱᱚᱰᱮ ᱠᱚ ᱜᱚᱡ ᱞᱮᱫ ᱠᱚᱣᱟ᱾ ᱚᱱᱟᱜᱮ ᱛᱮᱦᱮᱧ ᱥᱚᱦᱤᱫ ᱫᱤᱵᱚᱥ ᱠᱚ ᱯᱟᱞᱚᱱᱮᱜᱼᱟ ᱵᱷᱚᱸᱡᱽ ᱥᱟᱨᱟ ᱡᱚᱛᱚ ᱥᱟᱱᱛᱟᱲ᱾ ᱟᱹᱞᱤᱧ ᱜᱮ ᱡᱟᱦᱟᱸ ᱡᱟᱭᱜᱟ ᱨᱮᱞᱤᱧ ᱛᱤᱸᱜᱩ ᱟᱠᱟᱱᱟ, ᱚᱱᱟ ᱫᱚ ᱦᱩᱭᱩᱜ ᱠᱟᱱᱟ ᱨᱟᱭᱨᱚᱝᱯᱩᱨ, ᱡᱟᱦᱟᱸ ᱨᱟᱭᱵᱚᱨᱚ ᱜᱩᱱᱰᱩᱨᱤᱭᱟᱹ ᱥᱚᱦᱤᱫ ᱫᱤᱵᱚᱥ ᱵᱚᱸᱜᱟ ᱵᱩᱨᱩ ᱠᱟᱛᱮ ᱛᱮᱦᱮᱧ ᱩᱱᱠᱩ ᱦᱟᱡᱟᱨ ᱦᱟᱡᱟᱨ ᱦᱚᱲ ᱟᱠᱚ ᱠᱚ ᱩᱥᱟᱹᱫ ᱠᱟᱱᱟ ᱡᱮ ᱛᱮᱦᱮᱧ ᱠᱷᱚᱱ 74 ᱵᱚᱨᱥᱚ ᱦᱩᱭᱱᱟ, ᱚᱱᱟ ᱫᱟᱹᱵᱤ ᱵᱟᱝ ᱯᱩᱨᱩᱱ ᱟᱠᱟᱱᱟ᱾ ᱟᱨ ᱩᱱᱠᱩ ᱦᱚᱲ ᱠᱚ ᱛᱮᱦᱮᱧ ᱠᱚ ᱠᱷᱚᱡᱚᱜ ᱠᱟᱱᱟ ᱵᱷᱚᱸᱡᱽ ᱫᱤᱥᱚᱢ ᱫᱚ ᱢᱤᱫᱴᱟᱝ ᱥᱚᱛᱚᱱᱛᱨᱚ ᱨᱟᱡᱽ ᱠᱟᱛᱮ ᱛᱟᱦᱮᱱ ᱢᱟ᱾ ᱟᱹᱞᱤᱧ ᱜᱮ ᱡᱟᱦᱟᱸ ᱡᱟᱭᱜᱟ ᱨᱮᱞᱤᱧ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱨᱟᱭᱨᱚᱝᱯᱩᱨ ᱜᱨᱟᱣᱩᱱᱰ ᱡᱤᱨᱳ ᱠᱷᱚᱱ ᱟᱹᱞᱤᱧ ᱜᱮ ᱡᱚᱜᱽᱫᱤᱥ ᱢᱩᱨᱢᱩ, ᱱᱤᱭᱩᱡᱽ ᱥᱟᱱᱛᱟᱲ᱾ ᱞᱟᱹᱭ ᱵᱤᱱ᱾ ᱟᱹᱞᱤᱧᱟᱜ ᱧᱩᱛᱩᱢ ᱫᱚ ᱵᱟᱨᱚ ᱦᱟᱸᱥᱫᱟ, ᱟᱹᱛᱩ ᱥᱟᱞᱠᱩᱰᱟᱹᱦᱤ, ᱟᱱᱚᱱᱫᱚᱯᱩᱨ ᱵᱞᱚᱠ, ᱛᱷᱟᱱᱟ ᱜᱷᱚᱥᱤᱯᱩᱨᱟ, ᱠᱮᱱᱫᱩᱡᱷᱚᱨ ᱡᱤᱞᱟ, ᱳᱰᱤᱥᱟ᱾ ᱛᱮᱦᱮᱧᱟᱜ ᱠᱟᱹᱢᱤ ᱦᱚᱨᱟ ᱤᱫᱤ ᱠᱟᱛᱮ᱾ ᱛᱮᱦᱮᱧ ᱢᱟ ᱟᱵᱚ ᱢᱟ ᱥᱚᱦᱤᱫ ᱫᱤᱵᱚᱥ ᱠᱟᱱᱟ, ᱯᱷᱮᱵᱽᱨᱩᱣᱟᱨᱤ 6, 1949 ᱢᱚᱥᱤᱦᱟ ᱯᱷᱮᱵᱽᱨᱩᱣᱟᱨᱤ 6 ᱛᱟᱹᱨᱤᱠᱷ ᱨᱮ ᱡᱮᱛᱮᱵᱮᱲᱮ ᱵᱷᱟᱨᱚᱛ ᱥᱟᱫᱷᱤᱱᱮᱱ ᱛᱟᱭᱚᱢ ᱜᱚᱲᱚ ᱡᱟᱛᱚ ᱨᱟᱡᱽᱡᱚ ᱡᱮᱛᱮ ᱵᱮᱲᱮ ᱠᱚ ᱛᱟᱦᱮᱸ ᱠᱟᱱᱟ, ᱩᱱ ᱡᱚᱦᱚᱜ ᱢᱚᱭᱩᱨᱵᱷᱚᱸᱡᱽ ᱮ ᱪᱟᱦᱟᱣ ᱠᱟᱱ ᱛᱟᱦᱮᱸᱫ ᱡᱮ ᱟᱞᱮ ᱫᱚ ᱥᱚᱛᱚᱱᱛᱨᱚ ᱵᱷᱟᱵᱮ ᱨᱮ ᱢᱤᱫᱴᱤᱡ ᱨᱟᱡᱽᱡᱚ ᱠᱟᱛᱮ ᱛᱟᱦᱮᱱ ᱢᱟ, ᱚᱛᱷᱚᱵᱟ ᱟᱞᱮ ᱵᱤᱦᱟᱨ ᱨᱮᱞᱮ ᱢᱮᱥᱟᱜᱼᱟ᱾ ᱠᱤᱱᱛᱩ ᱡᱮᱛᱮ ᱵᱮᱲᱮ ᱰᱤᱢᱟᱱᱰ ᱵᱟᱭ ᱯᱩᱨᱟᱹᱣ ᱞᱮᱱᱟ, ᱩᱱ ᱡᱚᱦᱚᱜ ᱦᱮᱥᱞᱟ ᱨᱤᱱ ᱥᱩᱱᱟᱨᱟᱢ ᱥᱚᱨᱮᱱ, ᱵᱷᱩᱨᱠᱟᱹ ᱤᱯᱤᱞ ᱥᱩᱱᱟᱨᱟᱢ ᱥᱚᱨᱮᱱ ᱜᱚᱢᱠᱮ ᱛᱟᱹᱠᱤᱱᱟᱜ ᱟᱹᱭᱫᱟᱹᱨᱤ ᱛᱮ ᱟᱵᱚ ᱜᱩᱸᱰᱩᱨᱤᱭᱟᱹ ᱟᱹᱛᱩ, ᱡᱟᱦᱟᱸ ᱡᱟᱭᱜᱟ ᱨᱮ ᱜᱟᱹᱰᱤ ᱢᱚᱴᱚᱨ ᱵᱟᱭ ᱪᱟᱞᱟᱣ ᱫᱟᱲᱮᱭᱟᱜᱼᱟ, ᱢᱟᱱᱮ ᱨᱤᱢᱳᱴ ᱮᱨᱤᱭᱟ ᱨᱮ, ᱡᱮ ᱩᱱ ᱡᱚᱦᱚᱜ ᱢᱟ ᱵᱚᱛᱚᱨ ᱛᱟᱦᱮᱸ ᱠᱟᱱᱟ, ᱨᱚᱰᱚᱡ ᱠᱚᱪᱞᱚᱱ ᱛᱟᱦᱮᱸ ᱠᱟᱱᱟ, ᱚᱱᱟ ᱦᱤᱥᱟᱹᱵ ᱛᱮ ᱚᱱᱟ ᱨᱤᱢᱳᱴ ᱮᱨᱤᱭᱟ ᱨᱮ ᱢᱤᱫᱴᱤᱡ ᱫᱩᱯᱲᱩᱵ ᱠᱤᱱ ᱫᱚᱦᱚ ᱠᱮᱜᱼᱟ᱾ ᱡᱮᱛᱮ ᱵᱮᱲᱮ ᱱᱚᱣᱟ ᱠᱟᱛᱷᱟ ᱠᱚ ᱟᱸᱡᱚᱢ ᱠᱮᱜᱼᱟ, ᱩᱲᱤᱥᱥᱟ ᱡᱮᱛᱮ ᱵᱮᱲᱮ ᱵᱮᱱᱟᱣ ᱠᱟᱱᱟ ᱢᱤᱫᱴᱤᱡ ᱨᱟᱡᱽᱡᱚ, ᱩᱱ ᱡᱚᱦᱚᱜ ᱱᱩᱠᱩ ᱵᱟᱠᱚ ᱦᱮᱡᱼᱟ, ᱵᱤᱦᱟᱨ ᱨᱮ ᱢᱮᱥᱟ ᱥᱟᱱᱟᱭᱮᱫ ᱠᱚᱣᱟ, ᱚᱱᱟ ᱯᱩᱞᱤᱥ ᱠᱚ ᱪᱟᱞᱟᱣ ᱮᱱᱟ ᱟᱨ ᱟᱹᱰᱤ ᱥᱩᱨ ᱠᱷᱚᱱ ᱥᱮᱸᱜᱮᱞ ᱴᱩᱴᱤ ᱛᱮᱠᱚ ᱴᱩᱴᱤ ᱠᱮᱫ ᱠᱚᱣᱟ, ᱡᱟᱦᱟᱸ ᱪᱮ ᱟᱵᱚᱣᱟᱜ ᱥᱣᱟᱵᱷᱤᱢᱟᱱ, ᱟᱵᱚᱣᱟᱜ ᱠᱩᱠᱢᱩ ᱤᱱᱟᱹ ᱦᱤᱞᱳᱜ ᱠᱷᱚᱱ ᱚᱱᱟ ᱦᱟᱥᱟ ᱫᱷᱩᱲᱤ ᱨᱮ ᱢᱮᱴᱟᱣ ᱟᱠᱟᱱᱟ᱾ ᱟᱨ ᱟᱹᱞᱤᱧ ᱢᱟ ᱛᱮᱦᱮᱧ ᱦᱚᱸ ᱞᱤᱧ ᱦᱤᱡᱩᱜ ᱠᱟᱱᱟ, ᱡᱟ ᱤᱭᱩᱴᱩᱵᱽ ᱠᱚᱨᱮ ᱞᱤᱧ ᱧᱮᱞᱮᱜᱼᱟ, ᱟᱨ ᱛᱮᱦᱮᱧ ᱦᱚᱸ ᱞᱤᱧ ᱥᱮᱴᱮᱨ ᱮᱱᱟ, ᱡᱚᱛᱚ ᱟᱹᱰᱤ ᱫᱩᱠ ᱞᱤᱧ ᱵᱩᱡᱷᱟᱹᱣ ᱠᱮᱜᱼᱟ ᱜᱚᱢᱠᱮ᱾ ᱟᱨ ᱫᱩᱠ ᱨᱮᱭᱟᱜ ᱠᱟᱛᱷᱟ ᱫᱚ ᱱᱚᱣᱟ ᱠᱟᱱᱟ ᱡᱮ ᱰᱮᱵᱷᱞᱚᱯᱢᱮᱱᱴ ᱠᱟᱛᱷᱟ ᱵᱮᱱ ᱢᱮᱱᱟ, ᱩᱱᱟᱹᱜ ᱞᱟᱛᱟᱨ ᱨᱮ ᱢᱮᱱᱟᱜ ᱵᱚᱱᱟ ᱟᱹᱫᱤᱵᱟᱹᱥᱤ, ᱵᱟᱝ ᱫᱚ ᱵᱚᱛᱚᱨ ᱛᱮ, ᱵᱟᱝ ᱫᱚ ᱪᱮᱫ ᱛᱮ, ᱱᱤᱛ ᱫᱷᱟᱹᱨᱤᱡ ᱦᱚᱸ ᱚᱱᱠᱟ ᱛᱮ ᱛᱟᱲᱟᱢ ᱛᱮᱞᱤᱧ ᱪᱟᱞᱟᱣ ᱮᱱᱟ, ᱢᱚᱨᱚᱢ ᱠᱟᱹᱴᱤᱡ ᱵᱟᱭ ᱫᱩᱞ ᱫᱟᱲᱮ ᱠᱟᱣᱫᱟ᱾ ᱟᱨ ᱡᱟᱦᱟᱸ ᱡᱟᱭᱜᱟ ᱨᱮ ᱚᱱᱟ ᱟᱵᱚᱨᱮᱱ ᱜᱚᱢᱠᱮ ᱠᱚᱠᱚ ᱥᱚᱦᱤᱫ ᱟᱠᱟᱱᱟ, ᱟᱵᱚᱨᱮᱱ ᱵᱟᱵᱟ ᱠᱚᱠᱚ ᱥᱚᱦᱤᱫ ᱟᱠᱟᱱᱟ, ᱟᱵᱚᱨᱮᱱ ᱦᱟᱯᱲᱟᱢ ᱠᱚ, ᱚᱱᱟ ᱡᱟᱭᱜᱟ ᱨᱮ ᱩᱱᱟᱹᱜ ᱢᱟᱱᱮ ᱟᱱᱰᱟᱨ ᱰᱮᱵᱷᱞᱚᱯᱢᱮᱱᱴ ᱨᱮ ᱢᱮᱱᱟᱜᱼᱟ, ᱢᱟᱱᱮ ᱵᱷᱟᱹᱵᱤ ᱜᱮ ᱵᱟᱹᱞᱤᱧ ᱵᱷᱟᱹᱵᱤ ᱫᱟᱲᱮᱭᱟᱜᱼᱟ ᱡᱮ ᱚᱱᱠᱟᱱ ᱨᱟᱡᱽᱡᱚ ᱨᱮᱦᱚᱸ ᱟᱞᱮᱨᱮᱱ ᱦᱚᱲ ᱠᱟᱱᱟ ᱠᱚ, ᱚᱱᱠᱟᱱ ᱫᱤᱥᱚᱢ ᱨᱮᱦᱚᱸ ᱟᱞᱮ ᱟᱹᱫᱤᱵᱟᱹᱥᱤ ᱢᱮᱱᱟᱜ ᱞᱮᱜᱮᱭᱟ᱾ ᱤᱧ ᱚᱸᱰᱮᱧ ᱧᱮᱞ ᱠᱮᱜᱼᱟ, ᱚᱱᱟ ᱡᱟᱭᱜᱟ ᱫᱚ ᱥᱚᱨᱠᱟᱨ ᱪᱮᱫ ᱵᱤᱱ ᱢᱮᱛᱟᱭᱟ? ᱥᱚᱨᱠᱟᱨ ᱯᱟᱦᱴᱟ ᱠᱷᱚᱱ ᱟᱹᱞᱤᱧ ᱢᱟᱞᱤᱧ ᱟᱸᱡᱚᱢ ᱞᱮᱜᱼᱟ, ᱤᱭᱩᱴᱩᱵᱽ ᱠᱚᱨᱮ ᱢᱟᱱᱮ ᱰᱤᱢᱟᱱᱰ ᱦᱩᱭ ᱟᱠᱟᱱ ᱜᱮᱭᱟ, ᱠᱤᱱᱛᱩ ᱥᱚᱨᱠᱟᱨ ᱵᱟᱭ ᱦᱟᱛᱟᱣ ᱟᱠᱟᱫᱟ᱾ ᱟᱫᱚ ᱥᱚᱨᱠᱟᱨ ᱢᱟ ᱵᱮᱱᱟᱣ ᱨᱮᱭᱟᱜ ᱠᱟᱛᱷᱟ, ᱡᱮᱦᱮᱛᱩ ᱮᱴᱟᱜ ᱟᱨ ᱡᱟᱹᱛᱤ ᱠᱚ ᱞᱟᱹᱜᱤᱫ, ᱫᱷᱚᱨᱚᱢ ᱠᱚ ᱞᱟᱹᱜᱤᱫ ᱮ ᱵᱮᱱᱟᱣᱮᱜᱼᱟ, ᱩᱱ ᱢᱟᱨᱟᱝ ᱟᱵᱚ ᱟᱹᱫᱤᱵᱟᱹᱥᱤ ᱠᱚ ᱢᱟᱱᱮ ᱢᱮᱱᱴᱟᱞᱤᱴᱤ ᱵᱟᱝᱢᱟ ᱤᱭᱟᱹ ᱥᱟᱞᱟᱜ ᱡᱩᱲᱟᱹᱣ ᱠᱟᱱᱟ᱾ ᱠᱤᱱᱛᱩ ᱚᱱᱟ ᱵᱟᱭ ᱰᱮᱵᱷᱞᱚᱯ ᱠᱟᱱᱟ, ᱫᱩᱠ ᱨᱮᱭᱟᱜ ᱠᱟᱛᱷᱟ᱾ ᱟᱫᱚ ᱥᱚᱨᱠᱟᱨ ᱞᱤᱧ ᱢᱮᱛᱟᱭᱟ, ᱛᱤᱱᱟᱹᱜ ᱞᱟᱜᱮ ᱫᱟᱲᱮᱭᱟᱜ ᱠᱟᱱᱟ ᱠᱚᱨᱟᱣ ᱢᱟᱭ, ᱵᱟᱠᱷᱟᱱ ᱚᱱᱟ ᱨᱮᱭᱟᱜ ᱚᱥᱩᱵᱤᱫᱷᱟ ᱟᱡ ᱥᱟᱢᱱᱟ ᱛᱮ ᱦᱩᱭ ᱟᱭᱟ᱾ ᱟᱹᱞᱤᱧᱟᱜ ᱩᱯᱨᱩᱢ ᱫᱚ ᱵᱤᱥᱩᱭ ᱵᱞᱚᱠ, ᱡᱚᱜᱚᱱᱱᱟᱛᱷᱯᱩᱨ ᱜᱨᱟᱢ ᱯᱚᱧᱪᱟᱭᱮᱛ, ᱥᱚᱨᱜᱚᱲᱟ ᱟᱹᱛᱩ ᱠᱷᱚᱱ ᱞᱤᱧ ᱦᱮᱡ ᱥᱮᱴᱮᱨ ᱟᱠᱟᱱᱟ ᱱᱚᱣᱟ ᱜᱩᱸᱰᱳᱨᱤᱭᱟᱹ ᱴᱟᱺᱰᱤ ᱛᱮ, ᱡᱟᱦᱟᱸ ᱪᱮ ᱦᱩᱭ ᱞᱮᱱᱟ 1949 ᱥᱟᱞ, ᱟᱵᱚᱨᱮᱱ ᱠᱷᱮᱨᱣᱟᱲ ᱦᱚᱯᱚᱱ ᱟᱵᱚᱣᱟᱜ ᱠᱷᱮᱨᱣᱟᱲ ᱨᱟᱡᱽ ᱫᱟᱹᱵᱤ ᱞᱟᱹᱜᱤᱫ ᱛᱮ, ᱦᱚᱠ ᱧᱟᱢ ᱞᱟᱹᱜᱤᱫ ᱛᱮ, ᱳᱰᱤᱥᱟ ᱯᱚᱱᱚᱛ ᱥᱟᱞᱟᱜ ᱵᱟᱝ ᱢᱮᱥᱟᱜ ᱞᱟᱹᱜᱤᱫ ᱛᱮ ᱟᱠᱚᱣᱟᱜ ᱦᱚᱠ ᱢᱤᱛᱩᱱ ᱠᱚ ᱡᱟᱹᱨᱤ ᱫᱚᱦᱚ ᱞᱮᱫᱼᱟ᱾ ᱤᱱᱟᱹ ᱛᱟᱠ ᱨᱮ ᱟᱵᱚ ᱠᱷᱮᱨᱣᱟᱲ ᱦᱚᱯᱚᱱ ᱠᱚᱣᱟᱜ ᱢᱟ ᱟᱜ ᱥᱟᱨ ᱟᱨ ᱫᱤᱠᱩ ᱠᱚᱣᱟᱜ ᱢᱟ ᱥᱮᱸᱜᱮᱞ ᱜᱩᱞᱤ, ᱥᱮᱸᱜᱮᱞ ᱜᱩᱞᱤ ᱛᱮ ᱟᱹᱰᱤᱜᱟᱱ ᱞᱟᱠᱷ ᱞᱟᱠᱷ ᱥᱟᱭ ᱥᱟᱭ ᱦᱚᱲ ᱠᱚ ᱟᱠᱚᱣᱟᱜ ᱱᱚᱣᱟ ᱠᱷᱮᱨᱣᱟᱲ ᱫᱤᱥᱚᱢ ᱞᱟᱹᱜᱤᱫ ᱡᱤᱵᱚᱱ ᱠᱚ ᱮᱢ ᱞᱮᱜᱼᱟ᱾ ᱛᱚ ᱚᱱᱟ ᱜᱮ ᱩᱭᱦᱟᱹᱨ ᱞᱮᱠᱟᱛᱮ ᱟᱵᱚ ᱢᱟ ᱱᱤᱛᱚᱜ ᱥᱟᱫᱷᱤᱱ ᱟᱠᱟᱱ ᱨᱮᱦᱚᱸ ᱯᱚᱨᱟᱫᱷᱤᱱ ᱞᱮᱠᱟᱜᱮ ᱢᱮᱱᱟᱜ ᱵᱚᱱᱟ᱾ ᱟᱵᱚ ᱥᱟᱱᱛᱟᱲ ᱦᱚᱲ ᱵᱟᱝ ᱠᱷᱮᱨᱣᱟᱲ ᱦᱚᱲ ᱠᱚ ᱱᱚᱣᱟ ᱥᱚᱥᱱᱚᱜ ᱥᱟᱶᱛᱟ ᱨᱮᱦᱚᱸ ᱢᱟᱱᱮ ᱯᱚᱨᱟᱫᱷᱤᱱ ᱞᱮᱠᱟ ᱜᱮᱠᱚ ᱫᱚᱦᱚ ᱟᱹᱜᱩᱭᱮᱫ ᱵᱚᱱᱟ᱾ ᱱᱚᱣᱟ ᱵᱮᱠᱛᱤᱜᱚᱛᱚ ᱢᱮᱱ ᱫᱚ ᱦᱩᱭᱩᱜ ᱠᱟᱱᱟ, ᱦᱩᱭᱛᱚ ᱢᱚᱭᱩᱨᱵᱷᱚᱸᱡᱽ ᱢᱤᱫᱴᱟᱝ ᱠᱷᱮᱨᱣᱟᱲ ᱨᱟᱡᱽ ᱦᱩᱭᱩᱜ ᱢᱟ, ᱵᱟᱝ ᱡᱷᱟᱲᱠᱷᱚᱸᱰ ᱥᱟᱞᱟᱜ ᱟᱵᱚᱣᱟᱜ ᱢᱮᱥᱟ ᱵᱚᱱ ᱢᱟᱭ᱾ ᱟᱹᱞᱤᱧ ᱫᱚᱞᱤᱧ ᱦᱩᱭᱩᱜ ᱠᱟᱱᱟ ᱢᱚᱭᱩᱨᱵᱷᱚᱸᱡᱽ ᱡᱤᱞᱟ ᱵᱟᱵᱚᱱᱜᱷᱟᱴᱤ ᱠᱟᱹᱫᱩᱣᱟᱹᱲᱤ ᱟᱹᱛᱩ, ᱟᱨ ᱧᱩᱛᱩᱢ ᱫᱚ ᱛᱟᱹᱞᱤᱧ ᱦᱩᱭᱩᱜ ᱠᱟᱱᱟ ᱦᱤᱠᱤᱢ ᱢᱩᱨᱢᱩ᱾ ᱟᱹᱞᱤᱧ ᱫᱚ ᱟᱥᱮᱠᱟ ᱨᱤᱱᱤᱡ ᱢᱤᱫᱴᱟᱝ, ᱟᱥᱮᱠᱟ ᱯᱟᱥᱴᱟ ᱠᱷᱚᱱ ᱥᱟᱶᱛᱟ ᱢᱟᱹᱡᱷᱤ ᱜᱚᱰᱮᱛ ᱠᱚ ᱵᱟᱪᱷᱟᱣ ᱟᱠᱟᱫ ᱞᱤᱧᱟ᱾ ᱱᱩᱱ ᱢᱟᱨᱟᱝ ᱵᱚ ᱯᱟᱨᱟᱵᱚᱜ ᱠᱟᱱᱟ, ᱫᱩᱠ ᱪᱮ ᱨᱟᱹᱥᱠᱟᱹ, ᱞᱟᱹᱭ ᱵᱤᱱ᱾ ᱱᱚᱣᱟ ᱫᱚ ᱟᱹᱰᱤ ᱫᱩᱠ᱾ ᱟᱵᱚ ᱫᱚ ᱵᱷᱟᱸᱰᱟᱱ ᱞᱮᱠᱟ ᱛᱮᱦᱮᱧ ᱫᱚᱵᱚ ᱵᱩᱡᱷᱟᱹᱣᱮᱫ᱾ ᱪᱮᱫᱟᱜ ᱥᱮ ᱵᱷᱟᱸᱰᱟᱱ ᱞᱮᱠᱟ ᱵᱚ ᱵᱩᱡᱷᱟᱹᱣᱮᱫᱼᱟ? ᱩᱱᱟᱹᱜ ᱟᱵᱚᱨᱮᱱ ᱵᱤᱨ ᱥᱚᱦᱤᱫ ᱠᱚ ᱜᱚᱡ ᱟᱠᱟᱱᱟ, ᱚᱱᱟ ᱠᱷᱟᱹᱛᱤᱨ ᱟᱵᱚ ᱛᱮᱦᱮᱧ ᱫᱚ ᱵᱷᱟᱸᱰᱟᱱ ᱞᱮᱠᱟ ᱵᱚ ᱵᱩᱡᱷᱟᱹᱣᱮᱫᱼᱟ, ᱨᱟᱹᱥᱠᱟᱹ ᱫᱚ ᱵᱟᱝ᱾ ᱟᱹᱞᱤᱧᱟᱜ ᱢᱚᱛ ᱫᱚ ᱚᱱᱟᱭ ᱢᱮᱱᱮᱫᱼᱟ᱾ ᱟᱨ ᱡᱟᱦᱟᱸ ᱡᱮ ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ ᱛᱟᱹᱠᱤᱱ ᱡᱟᱦᱟᱸ ᱠᱩᱠᱢᱩ ᱠᱤᱱ ᱧᱮᱞ ᱞᱮᱫᱼᱟ, ᱚᱱᱟ ᱠᱩᱠᱢᱩ ᱟᱵᱚ ᱯᱩᱨᱟᱹᱣ ᱞᱟᱹᱜᱤᱫ ᱛᱮᱦᱮᱧ ᱵᱚ ᱠᱩᱨᱩᱢᱩᱴᱩᱭᱟ ᱡᱚᱛᱚ ᱦᱚᱲ ᱛᱮ᱾ ᱮᱱᱠᱷᱟᱱ ᱥᱚᱨᱠᱟᱨ ᱢᱤᱫ ᱫᱤᱱ ᱦᱤᱞᱳᱜ ᱵᱚ ᱦᱤᱞᱟᱹᱣᱮᱭᱟ᱾ ᱟᱡ ᱮ ᱫᱟᱹᱵᱤ ᱫᱚᱦᱚ ᱞᱮᱫᱼᱟ, ᱟᱵᱚᱭᱤᱡ ᱵᱤᱨ ᱡᱟᱦᱟᱸᱭ ᱫᱟᱹᱵᱤ ᱫᱚᱦᱚ ᱞᱮᱫᱼᱟ ᱥᱩᱱᱟᱹᱨᱟᱢ ᱥᱚᱨᱮᱱ, ᱡᱮ ᱟᱵᱚ ᱫᱚ ᱳᱰᱤᱥᱟ ᱥᱟᱞᱟᱜ ᱫᱚ ᱵᱟᱝ ᱵᱚ ᱢᱮᱥᱟᱜᱼᱟ, ᱟᱵᱚ ᱫᱚᱵᱚ ᱢᱮᱥᱟᱜᱼᱟ ᱵᱮᱝᱜᱚᱞ ᱥᱟᱞᱟᱜ ᱵᱟᱠᱷᱟᱱ ᱡᱷᱟᱲᱠᱷᱚᱸᱰ, ᱵᱤᱦᱟᱨ ᱥᱟᱞᱟᱜ, ᱤᱠᱷᱟᱹᱱ ᱳᱰᱤᱥᱟ ᱥᱟᱞᱟᱜ ᱫᱚ ᱵᱟᱝ᱾ ᱟᱨ ᱚᱱᱟ ᱠᱩᱠᱢᱩ ᱛᱮᱦᱮᱧ ᱡᱩᱫᱤ ᱥᱚᱨᱠᱟᱨ ᱵᱟᱭ ᱵᱟᱛᱟᱣᱟ, ᱚᱱᱟ ᱫᱚ ᱦᱤᱡᱩᱜ ᱠᱟᱱ ᱤᱞᱮᱠᱥᱚᱱ ᱨᱮ ᱚᱱᱟ ᱨᱮᱭᱟᱜ ᱫᱷᱚᱢᱚᱠ ᱵᱚ ᱮᱢᱟᱭ᱾